ᱛᱮᱦᱮᱧᱟᱜ ᱥᱯᱮᱥᱟᱞ ᱵᱷᱤᱰᱤᱭᱳ ᱫᱚ ᱡᱟᱦᱟᱸ ᱠᱷᱟᱹᱛᱤᱨ ᱱᱟ ᱚᱱᱟᱧ ᱫᱮᱠᱷᱟᱣ ᱟᱯᱮ᱾ ᱤᱧᱟᱹᱜ ᱰᱤᱢᱟᱱᱰ ᱫᱚ ᱠᱟᱹᱴᱤᱡ ᱮᱴᱟᱜ ᱫᱷᱟᱨᱟ ᱜᱮ, ᱱᱚᱜᱼᱚ ᱱᱚᱝᱠᱟᱱ ᱡᱟᱭᱜᱟ ᱨᱮ ᱟᱨ ᱨᱟᱡᱽᱜᱟᱲ ᱞᱮᱠᱟᱱ ᱡᱟᱭᱜᱟ ᱨᱮ᱾ ᱛᱚ ᱜᱚᱰᱟ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱤᱨᱩᱠᱩᱱᱤ᱾ ᱟᱥᱟᱭᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱟᱹᱰᱤ ᱨᱟᱹᱥᱠᱟᱹ ᱨᱮᱜᱮ ᱢᱤᱱᱟᱹᱧᱟ, ᱪᱮᱫᱟᱜ ᱥᱮ ᱢᱤᱫᱴᱟᱝ, ᱪᱮᱫ ᱞᱮᱠᱟᱧ ᱢᱮᱱᱟ, ᱠᱩᱠᱢᱩ ᱫᱚ ᱵᱟᱝᱟ, ᱢᱤᱫᱴᱟᱝ ᱤᱪᱪᱷᱟ ᱢᱤᱫᱴᱟᱝ ᱯᱩᱨᱚᱱᱚᱜ ᱠᱟᱱ ᱛᱤᱧᱟ᱾ ᱡᱟᱭᱦᱳᱠ, ᱟᱹᱰᱤ ᱫᱤᱱ ᱯᱚᱨᱮ, ᱢᱟᱱᱮ ᱚᱱᱟ ᱫᱚ ᱫᱤᱱ ᱯᱚᱨᱮ ᱱᱟᱦᱟᱜ ᱟᱯᱮ ᱠᱚ ᱥᱟᱢᱟᱝ ᱨᱮ᱾ ᱛᱚ ᱴᱷᱤᱠ ᱜᱮᱭᱟ ᱛᱟᱦᱚᱞᱮ, ᱟᱨ ᱚᱱᱠᱟ ᱚᱠᱛᱚ ᱠᱚ ᱵᱟᱹᱧ ᱧᱟᱢᱮᱫ ᱛᱟᱦᱮᱱᱟ ᱟᱨ ᱚᱱᱠᱟ ᱠᱟᱹᱴᱤᱡ ᱵᱷᱤᱲ ᱨᱮ ᱛᱟᱦᱮᱸ ᱠᱟᱱ ᱛᱟᱦᱮᱱᱟ, ᱚᱱᱟᱛᱮ ᱵᱞᱚᱜ ᱵᱷᱤᱰᱤᱭᱳ ᱵᱟᱹᱧ ᱵᱮᱱᱟᱣᱮᱫ ᱛᱟᱦᱮᱱᱟ᱾ ᱛᱚ ᱱᱤᱛᱚᱜ ᱫᱚ ᱨᱮᱰᱤ ᱞᱟᱹᱜᱤᱫ ᱤᱧ, ᱟᱨ ᱪᱮᱫ ᱞᱟᱹᱜᱤᱫ ᱤᱧ ᱪᱟᱞᱟᱜ ᱠᱟᱱᱟ ᱵᱟᱦᱨᱮ ᱥᱮᱱ, ᱚᱱᱟ ᱦᱚᱸᱧ ᱫᱮᱠᱷᱟᱣ ᱟᱯᱮ᱾ ᱚᱱᱟᱜᱮ ᱨᱤᱡᱮᱱ ᱮᱠᱪᱩᱭᱮᱞᱤ ᱠᱟᱱᱟ ᱱᱚᱣᱟ ᱛᱮᱦᱮᱧᱟᱜ ᱵᱞᱚᱜ ᱵᱷᱤᱰᱤᱭᱳ ᱫᱚ᱾ ᱛᱚ ᱚᱱᱠᱟᱜᱮ, ᱟᱨ ᱪᱮᱫ ᱤᱧ ᱞᱟᱹᱭ ᱟᱯᱮᱭᱟ? ᱛᱚ ᱴᱷᱤᱠ ᱜᱮᱭᱟ, ᱤᱧ ᱥᱟᱶᱛᱮ ᱪᱚᱞᱚ, ᱟᱨ ᱫᱮᱠᱷᱤ ᱤᱧ ᱨᱚᱲ ᱫᱟᱲᱮᱭᱟᱜ ᱠᱟᱹᱱᱟᱹᱧ ᱥᱮ ᱵᱟᱝ, ᱵᱟᱠᱷᱟᱱ ᱫᱚ ᱵᱷᱚᱭᱮᱥ ᱳᱵᱷᱟᱨ ᱱᱟᱦᱟᱜ ᱠᱚᱨᱟᱣ ᱜᱚᱫ ᱠᱟᱹᱧ᱾ ᱛᱚ ᱴᱷᱤᱠ ᱜᱮᱭᱟ, ᱤᱧ ᱥᱟᱶ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱟᱨ ᱱᱚᱰᱮ ᱥᱮ ᱟᱹᱰᱤ ᱪᱮᱦᱨᱟ ᱢᱟᱨᱥᱟᱞ ᱧᱮᱞᱚᱜ ᱠᱟᱱᱟ, ᱡᱟᱦᱟᱸ ᱞᱮᱠᱟᱛᱮ ᱤᱧ ᱟᱹᱰᱤ ᱪᱮᱦᱨᱟ ᱜᱮ ᱠᱟᱹᱴᱤᱡ ᱧᱮᱞᱚᱜ ᱠᱟᱱᱟ, ᱢᱟᱱᱮ ᱟᱹᱰᱤ ᱵᱨᱟᱭᱤᱴ᱾ Oh my God! Wow! ᱟᱹᱰᱤ ᱵᱨᱟᱭᱤᱴᱱᱮᱥ᱾ ᱮᱠᱪᱩᱭᱮᱞᱤ ᱟᱥᱚᱞ ᱛᱮᱫᱚ ᱩᱱᱟᱹᱜ ᱵᱨᱟᱭᱤᱴᱱᱮᱥ ᱫᱚ ᱵᱟᱝ ᱠᱟᱹᱱᱟᱹᱧ, ᱧᱮᱞ ᱞᱤᱧᱟᱹ ᱯᱮ᱾ ᱡᱩᱫᱤ ᱞᱟᱭᱤᱴ ᱵᱟᱝ ᱞᱟᱭᱤᱴ ᱨᱮ ᱱᱤᱝᱠᱟᱹ, ᱟᱨ ᱞᱟᱭᱤᱴ ᱡᱩᱫᱤ ᱧᱟᱢ ᱠᱷᱟᱱ ᱠᱟᱹᱴᱤᱡ ᱵᱨᱟᱭᱤᱴᱱᱮᱥ ᱫᱚ ᱴᱷᱤᱠ ᱜᱮᱭᱟ᱾ ᱪᱮᱫᱟᱜ ᱥᱮ ᱱᱚᱛᱮ ᱡᱟᱱᱞᱟ ᱢᱮᱱᱟᱜᱼᱟ, ᱚᱱᱛᱮ ᱠᱷᱚᱱ ᱟᱹᱰᱤ ᱪᱮᱦᱨᱟ ᱢᱟᱱᱮ ᱢᱟᱨᱥᱟᱞ ᱦᱤᱡᱩᱜ ᱜᱮᱭᱟ ᱥᱮ, ᱚᱱᱟ ᱠᱷᱟᱹᱛᱤᱨ ᱱᱤᱝᱠᱟᱹ ᱧᱮᱞᱚᱜ ᱠᱟᱱᱟ᱾ ᱵᱮᱥ ᱴᱷᱤᱠ ᱫᱚ ᱵᱟᱞᱮ ᱥᱟᱡᱟᱣ ᱠᱟᱫᱟ, ᱛᱚ ᱚᱱᱠᱟᱜᱮ ᱚᱱᱟ ᱵᱳᱭ ᱠᱚ ᱢᱮᱱᱟᱜᱼᱟ᱾ ᱟᱨ ᱡᱟᱦᱟᱸᱭ ᱠᱚ ᱵᱳᱭ ᱠᱚᱯᱮ ᱫᱚᱨᱠᱟᱨᱚᱜᱼᱟ, ᱤᱧ ᱥᱟᱞᱟᱜ ᱯᱮ ᱠᱚᱱᱴᱟᱠᱴ ᱫᱟᱲᱮᱭᱟᱜᱼᱟ᱾ ᱡᱚᱛᱚ ᱞᱮᱠᱟᱱ ᱵᱳᱭ ᱢᱮᱱᱟᱜᱼᱟ, ᱥᱟᱱᱛᱟᱲ ᱵᱳᱭ, ᱥᱟᱱᱛᱟᱲ ᱵᱳᱭ, ᱮᱴᱟᱜ ᱵᱳᱭ ᱠᱚᱫᱚ ᱵᱟᱝᱟ, ᱵᱟᱠᱷᱟᱱ ᱯᱮ ᱞᱟᱹᱭᱟ ᱱᱟᱜ ᱥᱤᱞᱟᱵᱟᱥ ᱵᱳᱭ ᱠᱚ ᱧᱟᱢ ᱟᱞᱮ ᱢᱮ, ᱮᱴᱟᱜ ᱤᱝᱞᱤᱥ ᱨᱮᱱᱟᱜ, ᱩᱲᱤᱭᱟ ᱨᱮᱱᱟᱜ, ᱚᱱᱠᱟ ᱫᱚ ᱵᱟᱝᱟ᱾ ᱪᱮᱫᱟᱜ ᱥᱮ ᱞᱟᱭᱤᱴ ᱵᱟᱝ ᱧᱮᱞᱚᱜ ᱠᱟᱱᱟ, ᱦᱟᱯᱮ ᱞᱟᱭᱤᱴ ᱤᱧ ᱡᱩᱞᱮᱜᱼᱟ᱾ ᱛᱚ ᱱᱚᱜᱼᱚ ᱱᱚᱝᱠᱟ, ᱱᱚᱣᱟ ᱥᱟᱱᱛᱟᱲ ᱨᱮᱱᱟᱜ ᱵᱳᱭ ᱠᱚ ᱢᱮᱱᱟᱜᱼᱟ᱾ ᱛᱚ ᱟᱯᱮ ᱡᱩᱫᱤ ᱯᱮ, ᱚᱠᱚᱭ ᱯᱮ ᱦᱟᱛᱟᱣ ᱥᱟᱱᱟ ᱯᱮ ᱠᱷᱟᱱ ᱞᱟᱹᱭ ᱛᱟᱵᱚᱱ ᱯᱮ᱾ ᱪᱮᱫᱚᱜ ᱞᱮᱠᱟᱱ ᱵᱳᱭ ᱦᱚᱸ ᱢᱮᱱᱟᱜᱼᱟ, ᱟᱨ ᱠᱟᱹᱦᱱᱤ ᱠᱚ ᱢᱮᱱᱟᱜᱼᱟ, ᱚᱱᱚᱬᱦᱮ ᱠᱚ ᱢᱮᱱᱟᱜᱼᱟ, ᱟᱨ ᱡᱚᱛᱚ ᱞᱮᱠᱟᱱ ᱵᱳᱭ ᱠᱚ ᱢᱮᱱᱟᱜᱼᱟ᱾ ᱡᱟᱦᱟᱸᱭ ᱠᱚᱯᱮ ᱦᱟᱛᱟᱣ ᱠᱷᱟᱱ ᱤᱧ ᱥᱟᱞᱟᱜ ᱠᱚᱱᱴᱟᱠᱴ ᱯᱮ, ᱟᱨ ᱤᱧᱟᱹᱜ ᱰᱤᱥᱠᱨᱤᱯᱥᱚᱱ ᱵᱚᱠᱥ ᱨᱮ ᱤᱧᱟᱹᱜ ᱤᱱᱥᱴᱟᱜᱨᱟᱢ ᱨᱮᱱᱟᱜ ᱞᱤᱝᱠ ᱤᱧ ᱮᱢ ᱠᱟᱜᱼᱟ, ᱟᱨ ᱮᱥ ᱢᱩᱨᱢᱩ ᱵᱞᱚᱜᱥ, ᱡᱟᱦᱟᱸ ᱫᱚ ᱥᱟᱱᱟᱢ ᱠᱚ ᱯᱷᱳᱞᱳᱭ ᱛᱟᱵᱚᱱ ᱯᱮ᱾ ᱟᱨ ᱴᱷᱤᱠ ᱜᱮᱭᱟ, ᱛᱚᱵᱮ ᱨᱮᱰᱤ ᱞᱮᱱ ᱜᱤᱧ, ᱤᱱᱟᱹ ᱯᱚᱨᱮ ᱟᱯᱮ ᱠᱚ ᱥᱟᱞᱟᱜ ᱧᱟᱯᱟᱢ ᱠᱟᱱᱟ᱾ ᱟᱨ ᱢᱤᱫᱴᱮᱱ ᱠᱟᱛᱷᱟᱧ ᱞᱟᱹᱭ ᱦᱤᱲᱤᱧ ᱞᱮᱫᱟ ᱡᱮ ᱨᱟᱡᱽᱜᱟᱲ ᱞᱮᱠᱟᱱ ᱡᱟᱭᱜᱟ ᱨᱮ, ᱵᱷᱩᱵᱽᱱᱮᱥᱚᱨ ᱞᱮᱠᱟᱱ ᱡᱟᱭᱜᱟ ᱨᱮ, ᱢᱟᱱᱮ ᱤᱧ ᱞᱮᱠᱟᱱ ᱠᱩᱲᱤ ᱦᱚᱯᱚᱱ ᱠᱚ, ᱢᱟᱱᱮ ᱮᱴᱟᱜ ᱡᱟᱹᱛ ᱨᱮᱱ ᱦᱩᱭᱮᱱ ᱠᱷᱟᱱ ᱟᱞᱮ ᱡᱟᱹᱛ ᱨᱮᱱ ᱦᱩᱭᱮᱱ, ᱚᱱᱟ ᱫᱚ ᱵᱟᱹᱧ ᱵᱟᱰᱟᱭ ᱠᱟᱜᱼᱟ, ᱡᱟᱭᱦᱳᱠ, ᱛᱚ ᱩᱱᱠᱩ ᱠᱤᱪᱷᱩ ᱟᱞᱟᱜᱽ ᱠᱚ ᱰᱤᱢᱟᱱᱰᱟ ᱟᱨ ᱤᱧ ᱛᱮᱦᱮᱧ ᱟᱞᱟᱜᱽ ᱠᱤᱪᱷᱩᱧ ᱰᱤᱢᱟᱱᱰ ᱠᱟᱫᱟ, ᱡᱟᱦᱟᱸ ᱫᱚ ᱤᱧ ᱛᱮᱦᱮᱧ ᱤᱧ ᱧᱟᱢ ᱮᱫᱟ᱾ ᱟᱨ ᱛᱚ ᱤᱧᱟᱹᱜ ᱰᱤᱢᱟᱱᱰ ᱫᱚ ᱠᱟᱹᱴᱤᱡ ᱮᱴᱟᱜ ᱫᱷᱟᱨᱟ ᱜᱮ, ᱱᱚᱜᱼᱚ ᱱᱚᱝᱠᱟᱱ ᱡᱟᱭᱜᱟ ᱨᱮ ᱟᱨ ᱨᱟᱡᱽᱜᱟᱲ ᱞᱮᱠᱟᱱ ᱡᱟᱭᱜᱟ ᱨᱮ᱾ ᱛᱚ ᱴᱷᱤᱠ ᱜᱮᱭᱟ, ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱦᱮᱞᱳ ᱥᱟᱱᱟᱢ ᱜᱟᱛᱮ ᱠᱚ, ᱱᱚᱜᱼᱚᱭ ᱛᱚ ᱚᱰᱚᱠ ᱟᱠᱟᱱᱟᱹᱧ ᱟᱨ ᱪᱟᱞᱟᱜ ᱠᱟᱹᱱᱟᱹᱧ ᱚᱲᱟᱜ ᱠᱷᱚᱱ ᱫᱚ᱾ ᱟᱨ ᱚᱱᱛᱮ ᱨᱮ ᱦᱟᱸᱜ ᱚᱲᱟᱜ ᱛᱟᱞᱮ ᱫᱚ ᱧᱮᱞᱚᱜ ᱠᱟᱱ ᱫᱚ ᱴᱨᱟᱱᱥᱯᱷᱚᱨᱢᱟᱨ, ᱚᱱᱟ ᱫᱷᱟᱨᱮ ᱨᱮᱜᱮ᱾ ᱟᱨ ᱱᱚᱰᱮ ᱚᱱᱠᱟ ᱥᱮᱫ ᱛᱮᱧ ᱪᱟᱞᱟᱣ ᱮᱱᱟ᱾ ᱛᱚ ᱴᱷᱤᱠ ᱜᱮᱭᱟ, ᱵᱮᱥ ᱫᱚ ᱵᱟᱹᱧ ᱨᱚᱯᱚᱲᱚᱜ ᱠᱟᱱᱟ, ᱵᱟᱥ ᱴᱟᱭᱤᱢ ᱨᱮ ᱢᱮᱱᱟᱜᱼᱟ ᱱᱟᱦᱟᱜ, ᱦᱤᱡᱩᱜ ᱠᱟᱱᱟ ᱟᱨ 10 ᱢᱤᱱᱤᱴ ᱛᱮ ᱥᱮᱴᱮᱨᱚᱜᱼᱟ᱾ ᱛᱚ ᱤᱱᱟᱹ 10 ᱢᱤᱱᱤᱴ ᱵᱷᱤᱛᱤᱨ ᱨᱮ ᱤᱧ ᱥᱴᱚᱯᱮᱡᱽ ᱤᱧ ᱥᱮᱴᱮᱨᱚᱜᱼᱟ᱾ ᱛᱚ ᱴᱷᱤᱠ ᱜᱮᱭᱟ, ᱪᱚᱞᱚ᱾ ᱢᱤᱫᱴᱮᱡ ᱫᱟᱜ ᱡᱚᱨᱚᱜᱼᱟ, ᱥᱤᱛᱩᱝ ᱞᱮᱠᱟ ᱫᱚ᱾ ᱪᱮᱫ ᱠᱚ ᱢᱮᱛᱟᱜᱼᱟ? ᱪᱷᱟᱛᱟ ᱨᱮ ᱠᱚᱨᱟᱣ ᱠᱟᱫᱟ᱾ ᱟᱨ ᱱᱚᱝᱠᱟᱧ ᱛᱟᱺᱜᱤ ᱠᱟᱫᱟ, ᱵᱟᱥ ᱛᱟᱺᱜᱤ᱾ ᱟᱨ ᱦᱤᱨᱳ ᱱᱟᱜ ᱢᱟᱱᱮ ᱵᱚᱭᱦᱟ ᱠᱩᱲᱤ ᱱᱟᱜ ᱩᱱᱤ ᱦᱚᱸ ᱦᱤᱡᱩᱜ ᱠᱟᱱᱟ ᱚᱱᱟ ᱵᱟᱥ ᱛᱮᱜᱮ᱾ ᱟᱡ ᱱᱚᱰᱮ ᱯᱷᱮᱰᱚᱜᱼᱟ, ᱤᱧ ᱱᱚᱰᱮᱧ ᱫᱮᱡᱚᱜᱼᱟ᱾ ᱛᱚ ᱱᱚᱜᱼᱚ ᱱᱚᱝᱠᱟ ᱠᱟᱛᱮ ᱟᱡ ᱫᱚ ᱮᱠᱡᱟᱢ ᱮᱢᱚᱜ ᱪᱟᱞᱟᱣ ᱞᱮᱱᱟᱭ, ᱛᱚ ᱵᱟᱥ ᱨᱮ ᱫᱮᱡ ᱟᱠᱟᱱᱟᱭ ᱞᱟᱹᱭ ᱠᱚᱜᱮ᱾ ᱛᱚ ᱚᱱᱟ ᱵᱟᱥ ᱱᱚᱣᱟ ᱵᱟᱥ ᱞᱮᱠᱟ ᱛᱮᱠᱚ ᱪᱟᱞᱟᱜᱼᱟ, ᱢᱟᱱᱮ ᱟᱡ ᱵᱟᱥ ᱛᱮ ᱯᱷᱮᱰᱚᱜᱼᱟᱭ, ᱤᱧ ᱫᱮᱡᱚᱜᱼᱟ, ᱱᱤᱭᱟᱹ ᱠᱟᱛᱷᱟ᱾ ᱛᱚ ᱴᱷᱤᱠ ᱜᱮᱭᱟ, ᱵᱟᱥ ᱛᱟᱺᱜᱤ ᱦᱩᱭ ᱠᱟᱱᱟ᱾ ᱫᱮᱠᱷᱤ᱾ ᱮᱭ! ᱱᱤᱛᱚᱜ ᱟᱬᱜᱚᱭᱮᱱᱟ, ᱟᱫᱚ ᱤᱧ ᱫᱚ ᱵᱟᱭ ᱧᱮᱞ ᱞᱤᱫᱤᱧᱟ ᱟᱨ ᱵᱟᱭ ᱪᱤᱱᱦᱟᱹᱣ ᱞᱤᱫᱤᱧᱟ ᱩᱱ ᱥᱚᱢᱚᱭ, ᱪᱮᱫᱟᱜ ᱥᱮ ᱟᱡ ᱦᱚᱸ ᱵᱟᱭ ᱵᱟᱰᱟᱭ ᱠᱟᱱ ᱛᱟᱦᱮᱱᱟ ᱡᱮ ᱤᱧ ᱚᱱᱟ ᱵᱟᱥ ᱛᱤᱧ ᱫᱮᱡᱚᱜ ᱠᱟᱱᱟ ᱢᱮᱱᱛᱮ᱾ ᱵᱟᱹᱞᱤᱧ ᱨᱚᱯᱚᱲ ᱟᱠᱟᱱ ᱛᱟᱦᱮᱱᱟ, ᱟᱫᱚ ᱵᱟᱹᱧ ᱯᱷᱳᱱ ᱟᱠᱟᱫ ᱛᱟᱦᱮᱱᱟ, ᱪᱮᱫᱟᱜ ᱥᱮ ᱱᱚᱜᱼᱚ ᱱᱚᱝᱠᱟ ᱵᱷᱤᱲ ᱛᱟᱦᱮᱸ ᱠᱟᱱᱟ, ᱚᱱᱟ ᱠᱷᱟᱹᱛᱤᱨ᱾ ᱛᱚ ᱡᱟᱭᱦᱳᱠ, ᱤᱧ ᱫᱚ ᱵᱟᱥ ᱨᱤᱧ ᱫᱮᱡ ᱮᱱᱟ, ᱟᱡ ᱫᱚᱭ ᱯᱷᱮᱰ ᱮᱱᱟ ᱟᱨ ᱱᱤᱛᱚᱜ ᱫᱚ ᱚᱲᱟᱜ ᱮ ᱪᱟᱞᱟᱜᱼᱟᱭ᱾ ᱟᱨ ᱵᱟᱦᱨᱮ ᱡᱚᱠᱷᱚᱱ ᱯᱷᱮᱰ ᱮᱱᱟᱭ ᱥᱮ, ᱩᱱ ᱯᱚᱨᱮ ᱧᱮᱞᱤᱧ ᱠᱟᱱᱟ ᱡᱮ ᱵᱟᱝ ᱤᱧ ᱚᱱᱟ ᱵᱟᱥ ᱨᱤᱧ ᱫᱮᱡ ᱮᱱᱟ ᱢᱮᱱᱛᱮ, ᱟᱫᱚ ᱴᱟᱴᱟ ᱦᱮᱞᱳ ᱠᱤᱫᱤᱧᱟᱭ᱾ ᱯᱷᱟᱭᱱᱟᱞᱤ ᱥᱮᱴᱮᱨ ᱦᱩᱭ ᱠᱟᱱᱟ ᱨᱟᱡᱽᱢᱚᱦᱚᱞ ᱥᱠᱚᱭᱟᱨ, ᱨᱟᱡᱽᱢᱚᱦᱚᱞ ᱪᱚᱠ᱾ ᱟᱨ ᱤᱧ ᱫᱤᱫᱤ ᱫᱚ ᱢᱟᱨᱠᱮᱴ ᱨᱮᱜᱮ ᱢᱮᱱᱟᱭᱟ, ᱢᱟᱨᱠᱮᱴ ᱫᱚ ᱚᱱᱛᱮ ᱨᱮ, ᱚᱱᱟ ᱯᱟᱥᱴᱟ᱾ ᱛᱚ ᱢᱚᱱᱮ ᱩᱱᱤᱧ ᱛᱟᱺᱜᱤᱭᱟ ᱥᱮᱧ ᱵᱚᱞᱚ ᱦᱟᱛᱟᱲᱚᱜᱼᱟ? ᱵᱚᱞᱚ ᱦᱟᱛᱟᱲ ᱞᱮᱱ ᱜᱤᱧ, ᱧᱮᱞ ᱞᱮᱜᱤᱧ ᱪᱮᱫ ᱤᱧ ᱦᱟᱛᱟᱣᱮᱜᱼᱟ᱾ ᱥᱨᱤᱱᱚᱜᱚᱨ᱾ ᱟᱨᱚ ᱛᱤᱱᱟᱹᱜ ᱜᱷᱟᱹᱲᱤᱡ ᱞᱟᱜᱟᱜ ᱛᱟᱭᱟ ᱱᱟᱦᱟᱜ? ᱵᱚᱞᱚ ᱦᱟᱛᱟᱲ ᱞᱮᱱ ᱜᱮ, ᱥᱨᱤᱱᱚᱜᱚᱨ ᱤᱧ ᱵᱚᱞᱚᱱᱟ᱾ ᱱᱚᱜᱼᱚᱭ ᱢᱤᱫᱴᱮᱡ ᱥᱚᱯᱤᱝ ᱦᱩᱭᱱᱟ ᱟᱨ ᱢᱤᱫᱴᱮᱡ ᱵᱟᱹᱠᱤ ᱢᱮᱱᱟᱜᱼᱟ, ᱡᱟᱦᱟᱸ ᱫᱚ ᱟᱥᱚᱞ ᱪᱮᱫ ᱞᱟᱹᱜᱤᱫ ᱦᱮᱡ ᱟᱠᱟᱱᱟ ᱢᱟᱨᱠᱮᱴ ᱨᱮᱱᱟᱜ, ᱚᱱᱟ ᱠᱷᱟᱹᱛᱤᱨ᱾ ᱛᱚ ᱴᱷᱤᱠ ᱜᱮᱭᱟ, ᱱᱚᱜᱼᱚ ᱱᱚᱝᱠᱟ ᱵᱷᱤᱲ ᱜᱮᱭᱟ ᱥᱮ, ᱟᱨ ᱤᱧ ᱫᱤᱫᱤ ᱫᱚ ᱯᱟᱨᱚᱢ ᱟᱠᱟᱱᱟ, ᱢᱮᱛᱟᱫᱤᱧ ᱠᱤ ᱥᱤᱭᱟᱹᱲᱫᱟ ᱥᱮᱱ ᱦᱤᱡᱩᱜ ᱢᱮ, ᱩᱱᱤ ᱫᱚ ᱪᱮᱫ ᱵᱩᱡᱷᱟᱹᱣ ᱠᱮᱫ ᱟᱡ ᱮ ᱵᱟᱲᱟᱭᱟ, ᱛᱚ ᱚᱱᱟᱛᱮ ᱤᱧ ᱚᱱᱛᱮᱧ ᱪᱟᱞᱟᱜ ᱠᱟᱱᱟ᱾ ᱱᱚᱜᱼᱚ ᱱᱚᱝᱠᱟ᱾ ᱧᱮᱞᱮᱫ ᱯᱮ ᱛᱚ ᱪᱮᱫ ᱞᱮᱠᱟ ᱵᱷᱤᱲ᱾ ᱤᱧ ᱱᱚᱛᱮᱧ ᱯᱟᱨᱚᱢᱮᱱ ᱠᱷᱟᱱ ᱫᱚ ᱤᱧ ᱫᱤᱫᱤ ᱦᱟᱱᱛᱮ ᱯᱟᱨᱚᱢᱮᱱᱟᱭ᱾ ᱟᱡᱤᱵ᱾ ᱢᱮᱛᱟᱭ ᱠᱟᱹᱱᱟᱹᱧ ᱪᱟᱞᱟᱜ ᱠᱟᱱᱟ, ᱟᱡ ᱫᱚ ᱦᱟᱱᱛᱮ ᱯᱟᱨᱚᱢ ᱟᱠᱟᱱᱟ᱾ ᱵᱟᱵᱟ ᱦᱤᱡᱩᱜ ᱠᱟᱱᱟᱭ, ᱩᱱᱤ ᱜᱮᱞᱤᱧ ᱛᱟᱺᱜᱤ ᱠᱟᱫᱮᱭᱟ, ᱩᱱᱤ ᱦᱮᱡ ᱞᱮᱠᱷᱟᱱ ᱜᱮ᱾ ᱴᱮᱱ ᱴᱟᱲᱟᱝ᱾ ᱡᱟᱹᱥᱛᱤ ᱜᱮ ᱠᱟᱞᱮᱠᱥᱚᱱ ᱢᱮᱱᱟᱜ ᱛᱟᱭᱟ᱾ ᱱᱟᱣᱟ ᱡᱤᱱᱤᱥ ᱠᱤᱨᱤᱧ ᱠᱩᱥᱤᱛᱮ ᱚᱱᱟ ᱨᱟᱹᱥᱠᱟᱹ ᱛᱮ ᱪᱟᱴ ᱡᱚᱢ ᱦᱩᱭᱱᱟ ᱚᱲᱟᱜ ᱦᱚᱲ ᱠᱚ ᱥᱟᱞᱟᱜ, ᱚᱱᱟᱛᱮ ᱯᱟᱨᱥᱮᱞ ᱜᱤᱧ ᱤᱫᱤᱭᱮᱫᱼᱟ᱾ ᱚᱸᱰᱮ ᱠᱷᱚᱱ ᱛᱤᱸᱜᱩ ᱟᱠᱟᱱᱟ᱾ ᱨᱩᱣᱟᱹᱲ ᱴᱟᱭᱤᱢ ᱛᱟᱦᱮᱸ ᱠᱟᱱᱟ ᱛᱚ, ᱚᱱᱟᱛᱮ ᱟᱹᱰᱤ ᱡᱳᱨ ᱜᱮ ᱵᱷᱤᱲ ᱛᱟᱦᱮᱸ ᱠᱟᱱᱟ᱾ ᱛᱚ ᱯᱷᱟᱭᱱᱟᱞᱤ ᱱᱤᱛᱚᱜ ᱫᱚ ᱚᱲᱟᱜ ᱥᱮᱴᱮᱨ ᱦᱩᱭᱱᱟ ᱟᱨ ᱱᱚᱜᱼᱚᱭ ᱱᱚᱰᱮ ᱪᱟᱴ ᱡᱚᱢ ᱦᱩᱭᱩᱜ ᱠᱟᱱᱟ ᱚᱲᱟᱜ ᱦᱚᱲ ᱥᱟᱞᱟᱜ᱾ ᱦᱟᱭ᱾ ᱜᱟᱛᱮ ᱠᱚ, ᱱᱤᱛ ᱛᱚᱨᱟ ᱟᱯᱮ ᱠᱚ ᱥᱟᱞᱟᱜ ᱤᱧ ᱨᱚᱯᱚᱲ ᱠᱟᱱᱟ, ᱱᱤᱛ ᱛᱚᱨᱟ ᱟᱯᱮ ᱠᱚ ᱥᱟᱞᱟᱜ ᱤᱧ ᱧᱟᱯᱟᱢ ᱠᱟᱱᱟ᱾ ᱟᱨ ᱛᱮᱦᱮᱧᱟᱜ ᱥᱯᱮᱥᱟᱞ ᱵᱷᱤᱰᱤᱭᱳ ᱫᱚ ᱡᱟᱦᱟᱸ ᱠᱷᱟᱹᱛᱤᱨ ᱚᱱᱟᱧ ᱫᱮᱠᱷᱟᱣ ᱟᱯᱮ᱾ ᱱᱚᱜᱼᱚᱭ ᱥᱯᱮᱥᱟᱞ ᱡᱟᱦᱟᱸ ᱞᱟᱹᱜᱤᱫ ᱢᱟᱱᱮ ᱵᱷᱩᱵᱽᱱᱮᱥᱚᱨ ᱨᱮ ᱱᱚᱣᱟ ᱠᱤᱨᱤᱧ ᱨᱮᱱᱟᱜ ᱟᱥᱟ ᱛᱟᱦᱮᱸ ᱠᱟᱱ ᱛᱤᱧᱟᱹ, ᱛᱚ ᱯᱷᱟᱭᱱᱟᱞᱤ ᱠᱤᱨᱤᱧ ᱦᱩᱭ ᱠᱟᱱᱟ ᱱᱚᱜᱼᱚᱭ ᱛᱚᱨᱟ ᱰᱩᱞᱩᱝ ᱜᱟᱹᱰᱤ᱾ ᱴᱟᱝ᱾ ᱟᱹᱰᱤ ᱠᱩᱥᱤ ᱢᱤᱱᱟᱹᱧᱟ ᱱᱚᱜᱼᱚᱭ ᱛᱚᱨᱟ ᱰᱩᱞᱩᱝ ᱜᱟᱹᱰᱤ ᱛᱤᱧ᱾ ᱟᱨ ᱱᱚᱣᱟ ᱫᱚ ᱵᱟᱵᱟ ᱜᱟᱹᱰᱤ, ᱱᱚᱣᱟ ᱫᱚ ᱟᱞᱮ ᱚᱲᱟᱜ ᱦᱚᱲᱟᱜ ᱜᱟᱹᱰᱤ᱾ ᱴᱮᱱ ᱴᱮᱱ᱾ ᱟᱹᱰᱤ ᱪᱮᱦᱨᱟ ᱤᱧᱟᱹᱜ ᱰᱨᱮᱥ ᱥᱟᱞᱟᱜ ᱦᱚᱸ ᱢᱮᱪ ᱠᱟᱱᱟ ᱚᱱᱟ ᱥᱟᱭᱠᱮᱞ᱾ ᱟᱨ ᱵᱚᱸᱜᱟ ᱵᱩᱨᱩ ᱫᱚᱧ ᱦᱩᱭ ᱠᱟᱫᱟ, ᱡᱟᱦᱟᱸ ᱞᱮᱠᱟ ᱯᱮ ᱴᱷᱤᱠ ᱜᱮᱭᱟ᱾ ᱵᱮᱥ ᱪᱮᱦᱨᱟ ᱦᱟᱸᱜ ᱜᱟᱯᱟ ᱥᱮᱛᱟᱜ ᱤᱧ ᱫᱮᱠᱷᱟᱣ ᱟᱯᱮᱭᱟ, ᱦᱮᱸ ᱥᱮ? ᱛᱮᱦᱮᱧ ᱫᱚ ᱤᱱᱠᱟᱹ ᱜᱮ, ᱧᱮᱞ ᱦᱟᱛᱟᱲ ᱠᱟᱜ ᱛᱤᱧ ᱯᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ, ᱠᱚᱢᱮᱱᱴᱥ ᱯᱮ, ᱪᱮᱫ ᱞᱮᱠᱟ ᱯᱮ ᱵᱩᱡᱷᱟᱹᱣ ᱠᱮᱫᱟ ᱛᱮᱦᱮᱧᱟᱜ ᱵᱷᱤᱰᱤᱭᱳ᱾ ᱟᱨ ᱤᱧ ᱞᱮᱠᱟ ᱚᱠᱚᱭ ᱯᱮ ᱥᱟᱭᱠᱮᱞ ᱞᱟᱵᱷᱟᱨ ᱜᱮᱭᱟ? ᱥᱟᱭᱠᱮᱞ ᱞᱟᱵᱷᱟᱨ ᱫᱚ ᱵᱟᱝ, ᱥᱟᱭᱠᱮᱞ ᱪᱟᱹᱞᱩᱧ ᱠᱩᱥᱤᱭᱟᱜ ᱜᱮᱭᱟ, ᱡᱮᱦᱮᱛᱩ ᱥᱟᱱᱛᱤᱱᱤᱠᱮᱛᱚᱱᱤᱧ ᱪᱟᱹᱞᱩ ᱵᱟᱲᱟᱭᱮᱫ ᱛᱟᱦᱮᱱᱟ ᱟᱨ ᱱᱚᱰᱮ ᱤᱧᱟᱹᱜ ᱴᱟᱪ ᱟᱲᱟᱜ ᱞᱮᱱ ᱛᱟᱦᱮᱱᱟ, ᱛᱚ ᱚᱱᱟᱜᱮ ᱤᱧ ᱵᱟᱝ ᱟᱲᱟᱜ ᱥᱟᱱᱟᱧ ᱠᱟᱱ ᱛᱟᱦᱮᱱᱟ᱾ ᱛᱚ ᱯᱷᱟᱭᱱᱟᱞᱤ ᱥᱟᱭᱠᱮᱞᱤᱧ ᱠᱤᱨᱤᱧ ᱠᱮᱜᱼᱟ ᱥᱠᱩᱴᱤ ᱵᱚᱫᱚᱞ, ᱪᱮᱫᱟᱜ ᱥᱮ ᱥᱠᱩᱴᱤ ᱨᱮᱱᱟᱜ ᱫᱚ ᱩᱱᱟᱹᱜ ᱥᱚᱠ ᱵᱟᱹᱱᱩᱜ ᱟᱱᱟ, ᱛᱚ ᱥᱟᱭᱠᱮᱞ ᱪᱟᱹᱞᱩ ᱨᱮᱱᱟᱜ ᱫᱚ ᱥᱚᱠ ᱢᱮᱱᱟᱜ ᱜᱮᱭᱟ᱾ ᱛᱚ ᱴᱷᱤᱠ ᱜᱮᱭᱟ, ᱫᱚᱠᱟᱱ ᱠᱚ ᱪᱟᱞᱟᱣ ᱦᱩᱭᱮᱱ, ᱡᱟᱦᱟᱸ ᱥᱮᱱ ᱦᱩᱭᱮᱱ, ᱛᱚ ᱥᱟᱭᱠᱮᱞ ᱛᱮᱜᱮᱧ ᱚᱰᱚᱠ ᱩᱛᱟᱹᱨᱚᱜᱼᱟ᱾ ᱛᱚ ᱴᱷᱤᱠ ᱚᱱᱠᱟ ᱜᱮ᱾ ᱟᱨ ᱵᱞᱚᱜᱥ ᱤᱱᱥᱴᱟᱜᱨᱟᱢ ᱯᱷᱚᱞᱳᱭᱤᱧ ᱛᱟᱵᱚᱱ ᱯᱮ, ᱚᱱᱟ ᱥᱟᱶ ᱡᱚᱲᱟᱣ ᱛᱟᱦᱮᱱ ᱛᱟᱵᱚᱱ ᱯᱮ᱾ ᱟᱨ ᱵᱷᱟᱜᱮ ᱵᱷᱟᱜᱮ ᱨᱤᱞᱥ ᱠᱚᱧ ᱟᱯᱞᱳᱰ ᱜᱮᱭᱟ, ᱟᱨ ᱱᱚᱣᱟ ᱤᱭᱩᱴᱩᱵᱽ ᱨᱮ ᱥᱚᱨᱴᱥ ᱨᱮᱦᱚᱸᱧ ᱟᱯᱞᱳᱰᱮᱫ ᱜᱮᱭᱟ ᱱᱟᱦᱟᱜ ᱵᱟᱹᱭ ᱵᱟᱹᱭ ᱛᱮ, ᱚᱱᱠᱟ ᱠᱚᱢ ᱠᱚᱢ ᱛᱮ᱾ ᱟᱨ ᱢᱟ ᱛᱚᱵᱮ ᱛᱮᱦᱮᱧ ᱫᱚ ᱤᱱᱠᱟᱹ ᱜᱮ, ᱧᱟᱯᱟᱢ ᱟᱵᱚᱱ ᱫᱚᱥᱨᱟ ᱛᱮ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱜᱚᱰ ᱡᱚᱦᱟᱨ ᱜᱮ, ᱥᱟᱹᱜᱩᱱ ᱧᱤᱫᱟᱹ᱾